ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱵᱤᱨ ᱯᱚᱛᱟᱣ ᱵᱷᱤᱰᱤᱭᱳ ᱨᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱥᱨᱤᱡᱚᱱ ᱠᱩᱢᱟᱨ ᱢᱩᱨᱢᱩ᱾ ᱟᱨ ᱛᱮᱦᱮᱧ ᱫᱚᱧ ᱥᱮᱴᱮᱨ ᱟᱠᱟᱱᱟ ᱦᱟᱸᱜ ᱱᱟᱭᱠᱟᱱᱥᱚᱞ᱾ ᱱᱟᱭᱠᱟᱱᱥᱚᱞ ᱟᱹᱛᱩ ᱨᱮᱜᱮ ᱦᱟᱸᱜ ᱱᱚᱝᱠᱟ ᱵᱷᱤᱛ ᱨᱮ ᱵᱟᱦᱟ ᱠᱚ ᱵᱮᱱᱟᱣ ᱟᱠᱟᱫᱼᱟ ᱟᱹᱰᱤ ᱨᱚᱠᱚᱢ᱾ ᱮᱱᱠᱷᱟᱱ ᱪᱚ ᱛᱚᱵᱮ ᱠᱷᱟᱱ ᱚᱸᱰᱮᱱᱟᱜ ᱢᱤᱫ ᱡᱷᱚᱞᱚᱠ ᱵᱚᱱ ᱧᱮᱞᱟ, ᱵᱷᱤᱛ ᱯᱚᱛᱟᱣ ᱚᱠᱟ ᱞᱮᱠᱟ ᱦᱩᱭ ᱟᱠᱟᱱᱟ᱾ ᱟᱨ ᱡᱩᱫᱤ ᱯᱮ ᱵᱷᱤᱰᱤᱭᱳ ᱯᱮ ᱠᱩᱥᱤᱭᱟᱜᱼᱟ, ᱵᱟᱦᱟ ᱠᱚᱯᱮ ᱠᱩᱥᱤᱭᱟᱜᱼᱟ, ᱮᱱᱠᱷᱟᱱ ᱫᱚ ᱞᱟᱭᱤᱠ ᱠᱟᱜ ᱯᱮ, ᱥᱟᱵᱥᱠᱨᱟᱭᱤᱵ ᱠᱟᱜ ᱯᱮ, ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ᱾ ᱟᱨ ᱪᱚ ᱛᱚᱵᱮ ᱠᱷᱟᱱ ᱢᱟᱲᱟᱝ ᱥᱮᱫ ᱵᱚᱱ ᱧᱮᱞ ᱞᱮᱜᱮ᱾ ᱱᱚᱰᱮ ᱫᱚ ᱨᱟᱣᱩᱱᱰᱤᱝ ᱢᱚᱰᱮᱞ ᱛᱮ ᱵᱮᱱᱟᱣ ᱟᱠᱟᱱᱟ, ᱨᱟᱣᱩᱱᱰᱤᱝ ᱰᱤᱡᱟᱭᱤᱱ ᱨᱮ᱾ ᱟᱨ ᱪᱮᱛᱟᱱ ᱫᱚ ᱱᱚᱜᱼᱚ ᱱᱚᱝᱠᱟ ᱦᱟᱸᱜ ᱰᱚᱵᱚᱞ ᱵᱤᱴ ᱮᱢ ᱟᱠᱟᱱᱟ ᱟᱨ ᱱᱟᱹᱲᱤ ᱵᱟᱦᱟ ᱞᱮᱠᱟ ᱵᱮᱱᱟᱣ ᱟᱠᱟᱱᱟ ᱦᱟᱸᱜ᱾ ᱟᱨ ᱫᱩᱣᱟᱹᱨ ᱠᱟᱱᱟ, ᱫᱩᱣᱟᱹᱨ ᱨᱮ ᱚᱞ ᱦᱩᱭ ᱟᱠᱟᱱᱟ ᱦᱟᱸᱜ᱾ ᱱᱚᱰᱮ ᱮᱥᱮᱠᱟ ᱪᱤᱱᱦᱟᱹ ᱵᱮᱱᱟᱣ ᱟᱠᱟᱱᱟ ᱞᱳᱜᱳ᱾ ᱟᱨ ᱱᱚᱰᱮ ᱚᱞ ᱟᱠᱟᱱᱟ ᱦᱟᱸᱜ ᱢᱟᱹᱡᱷᱤ ᱵᱟᱠᱷᱳᱞ᱾ ᱟᱨ ᱱᱚᱰᱮ ᱫᱚ ᱢᱟᱹᱡᱷᱤ ᱠᱟᱱᱟᱭ ᱦᱟᱸᱜ᱾ ᱢᱟᱹᱡᱷᱤ ᱚᱲᱟᱜ ᱨᱮᱜᱮ ᱱᱚᱜᱼᱚ ᱱᱚᱝᱠᱟ ᱥᱟᱡᱟᱣ ᱟᱠᱟᱫ ᱵᱚᱱ ᱵᱷᱤᱛ ᱠᱚ᱾ ᱟᱨ ᱱᱚᱛᱮ ᱵᱚᱱ ᱧᱮᱞᱟ ᱰᱟᱹᱞᱤᱢ ᱵᱟᱦᱟ ᱵᱮᱱᱟᱣ ᱟᱠᱟᱱᱟ᱾ ᱟᱨ ᱱᱚᱰᱮ ᱡᱚᱵᱟ ᱵᱟᱦᱟ, ᱱᱚᱛᱮ ᱠᱚᱢᱚᱞ ᱯᱷᱩᱞ ᱢᱮᱱᱟᱜᱼᱟ, ᱢᱟᱱᱮ ᱩᱯᱟᱹᱞ ᱵᱟᱦᱟ᱾ ᱟᱨ ᱱᱚᱜᱼᱚ ᱱᱚᱝᱠᱟ ᱱᱚᱰᱮ ᱫᱚ ᱱᱚᱴᱤ ᱵᱚᱠᱥ ᱨᱮ ᱵᱟᱦᱟ ᱵᱮᱱᱟᱣ ᱟᱠᱟᱱᱟ ᱦᱟᱸᱜ᱾ ᱦᱩᱰᱤᱧ ᱜᱮᱭᱟ ᱚᱲᱟᱜ ᱫᱚ, 26-25 ᱯᱷᱤᱴ ᱦᱩᱭᱩᱜᱼᱟ, 25-26 ᱯᱷᱤᱴ᱾